ᱡᱚᱦᱟᱨ ᱥᱟᱱᱟᱢ ᱠᱚᱜᱮ, ᱤᱧᱟᱹᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱛᱮᱦᱮᱧ ᱦᱩᱭᱩᱜ ᱠᱟᱱᱟ ᱥᱮᱢᱤᱱᱟᱨ ᱨᱮᱱᱟᱜ ᱥᱮᱠᱮᱱᱰ ᱰᱮ, ᱟᱨ ᱟᱞᱮ ᱱᱤᱛᱚᱜ ᱞᱮ ᱪᱟᱞᱟᱜ ᱠᱟᱱᱟᱞᱮ, 10:30 ᱞᱮᱠᱟ ᱵᱟᱡᱟᱜ ᱠᱟᱱᱟ᱾ 9ᱴᱟ ᱨᱮ ᱥᱚᱢᱚᱭ ᱛᱟᱦᱮᱸ ᱠᱟᱱᱟ, ᱵᱟᱴ ᱛᱷᱚᱲᱟ ᱫᱟᱜ ᱮᱫᱟᱭ, ᱛᱷᱚᱲᱟ ᱫᱚ ᱵᱟᱝ, ᱵᱷᱟᱜᱮ ᱜᱮ ᱫᱟᱜ ᱮᱫᱟᱭ᱾ ᱧᱤᱫᱟᱹ ᱠᱷᱚᱱᱟᱜ ᱫᱟᱜ ᱮ ᱮᱦᱚᱵ ᱠᱟᱫᱟ, ᱛᱚ ᱱᱤᱛᱚᱜ ᱦᱚᱸᱭ ᱫᱟᱜ ᱮᱫ ᱜᱮᱭᱟ ᱡᱷᱤᱴᱤᱠ ᱡᱷᱤᱴᱤᱠ, ᱟᱥᱟ ᱠᱚᱨᱮ ᱯᱮ ᱵᱩᱡᱷᱟᱹᱣ ᱫᱟᱲᱮᱭᱟᱜ ᱠᱟᱱᱟ, ᱫᱟᱜ ᱮᱫ ᱜᱮᱭᱟᱭ᱾ ᱛᱚ ᱴᱷᱤᱠ ᱜᱮᱭᱟ, ᱚᱰᱚᱠ ᱠᱟᱱᱟᱞᱮ, ᱪᱟᱞᱟᱜ ᱠᱟᱱᱟᱞᱮ, ᱛᱟᱲᱟᱢ ᱠᱟᱫᱟᱞᱮ, ᱟᱨ ᱪᱷᱟᱛᱟ ᱦᱚᱸ ᱢᱤᱫᱴᱟᱝ ᱜᱮᱛᱟᱞᱮᱭᱟ᱾ ᱟᱨ ᱛᱮᱦᱮᱧ ᱫᱚ ᱡᱚᱛᱚ ᱦᱚᱲ ᱞᱮ ᱠᱟᱥᱚ ᱵᱟᱸᱫᱮ ᱠᱟᱱᱟ, ᱟᱨ ᱤᱧ ᱫᱚ ᱠᱟᱥᱚ ᱵᱟᱸᱫᱮ ᱠᱷᱩᱵᱮᱭ ᱥᱩᱱᱫᱚᱨ ᱰᱷᱚᱝ ᱤᱧᱟ᱾ ᱛᱚ ᱱᱚᱜᱼᱚᱭ ᱥᱟᱵ ᱠᱟᱫᱟᱹᱧ ᱡᱚᱛᱚ ᱥᱟᱹᱲᱤ ᱠᱚ ᱠᱩᱴᱤᱭᱟᱹᱣ ᱠᱟᱛᱮ᱾ ᱛᱚ ᱴᱷᱤᱠ ᱜᱮᱭᱟ, ᱪᱚᱞᱚ, ᱦᱮᱸ᱾ ᱱᱚᱜᱼᱚᱭ ᱞᱟᱦᱟ ᱨᱮᱠᱚ ᱛᱟᱲᱟᱢ ᱠᱟᱫ ᱛᱟᱞᱮᱭᱟ ᱠᱚ, ᱯᱷᱟᱭᱤᱞ ᱠᱚ ᱵᱚᱦᱚᱜ ᱨᱮ ᱤᱭᱟᱹ ᱠᱟᱛᱮ, ᱟᱨ ᱡᱚᱛᱚ ᱟᱯᱟᱱ ᱫᱟᱲᱮ ᱞᱮ ᱞᱩᱜᱽᱲᱤᱡ ᱠᱚᱞᱮ ᱥᱟᱵ ᱠᱟᱫᱟ᱾ ᱛᱚ ᱚᱱᱠᱟ ᱚᱵᱚᱥᱛᱟ᱾ ᱡᱤᱨᱤ ᱢᱟ ᱠᱟᱹᱴᱤᱡ ᱠᱚᱭᱚᱜ ᱨᱩᱣᱟᱹᱲ ᱢᱮ᱾ ᱦᱮᱸ, ᱥᱮᱭᱮᱢ ᱠᱚᱭᱚᱜ ᱨᱩᱣᱟᱹᱲ ᱠᱮᱫᱟ᱾ ᱩᱱᱤ ᱫᱚ ᱵᱟᱭ ᱠᱚᱭᱚᱜ ᱨᱩᱣᱟᱹᱲᱟ, ᱱᱩᱭ ᱫᱚ ᱮᱞᱟᱨᱡᱤ ᱢᱮᱱᱟᱜ ᱛᱟᱭᱟ᱾ ᱟᱨ ᱱᱮᱛᱟᱨᱟᱜ ᱫᱤᱫᱤ ᱫᱚ ᱞᱟᱦᱟᱨᱮ᱾ ᱛᱚ ᱴᱷᱤᱠ ᱜᱮᱭᱟ, ᱛᱚᱵᱮ ᱪᱚᱞᱚ᱾ ᱫᱟᱜ ᱮᱫ ᱛᱟᱦᱮᱸ ᱠᱷᱟᱹᱛᱤᱨ ᱟᱞᱮ ᱫᱚ ᱦᱮᱡ ᱦᱮᱡ ᱛᱮᱜᱮ ᱛᱷᱚᱲᱟ ᱞᱮ ᱵᱤᱞᱚᱢ ᱜᱚᱫ ᱮᱱᱟ᱾ ᱟᱞᱮ ᱦᱤᱡᱩᱜ ᱛᱮᱫᱚ ᱥᱮᱢᱤᱱᱟᱨ ᱠᱚ ᱮᱦᱚᱵ ᱟᱠᱟᱫᱟ ᱠᱚ᱾ ᱡᱚᱛᱚ ᱜᱚᱢᱠᱮ ᱟᱨ ᱫᱟᱫᱟ ᱛᱟᱠᱚᱣᱟᱜ ᱠᱟᱛᱷᱟ ᱫᱚ ᱟᱯᱮ ᱥᱟᱞᱟᱜ ᱵᱟᱹᱧ ᱥᱮᱭᱟᱨ ᱫᱟᱲᱮᱭᱟᱜ ᱠᱟᱱᱟ, ᱠᱟᱨᱚᱱ ᱵᱷᱤᱰᱤᱭᱳ ᱟᱹᱰᱤ ᱢᱟᱨᱟᱝᱚᱜᱼᱟ᱾ ᱟᱨ ᱚᱱᱟ ᱫᱚ ᱠᱟᱹᱴᱤᱡ ᱠᱟᱹᱴᱤᱡ ᱡᱚᱛᱚᱧ ᱥᱮᱭᱟᱨ ᱮᱫᱟ, ᱡᱚᱛᱚ ᱠᱞᱤᱯᱥ ᱠᱷᱚᱱᱟᱜ ᱛᱷᱚᱲᱟ ᱛᱷᱚᱲᱟ ᱮᱰ ᱠᱟᱜ ᱠᱟᱹᱱᱟᱹᱧ᱾ ᱩᱱ ᱦᱟᱹᱵᱤᱡ ᱫᱚ ᱢᱟᱱᱣᱟ ᱦᱚᱯᱚᱱ ᱠᱚ ᱠᱟᱰᱟ ᱰᱟᱝᱨᱤ ᱠᱚ ᱟᱹᱣᱨᱤ ᱵᱚᱱ ᱟᱹᱥᱩᱞ ᱠᱚ ᱛᱟᱦᱮᱱ ᱛᱮ, ᱢᱟᱜᱽ ᱥᱟᱜᱟᱲ ᱨᱮ ᱟᱹᱰᱤᱭᱟᱹ ᱠᱤᱛᱟᱹ ᱥᱟᱨᱡᱚᱢ ᱟᱨᱟᱲ ᱨᱮ ᱛᱚᱞ ᱠᱟᱛᱮ ᱦᱚᱲ ᱛᱮᱜᱮ ᱥᱟᱜᱟᱲ ᱜᱚᱦᱚᱲ ᱟᱹᱜᱩ ᱠᱟᱛᱮ ᱢᱟᱹᱡᱷᱤ ᱚᱲᱟᱜ, ᱱᱟᱭᱠᱮ ᱚᱲᱟᱜ, ᱜᱚᱰᱮᱛ ᱚᱲᱟᱜ ᱵᱚᱱ ᱫᱟᱞᱚᱵᱮᱫ ᱠᱟᱱᱟ᱾ ᱢᱟᱜᱽ ᱵᱚᱸᱜᱟ ᱦᱤᱞᱳᱜ ᱜᱮ ᱢᱟᱜᱽ ᱵᱚᱸᱜᱟ ᱴᱟᱺᱰᱤ ᱨᱮ ᱪᱟᱸᱫᱚ ᱨᱟᱠᱟᱵ ᱪᱟᱸᱫᱚ ᱦᱟᱹᱥᱩᱨ ᱫᱩᱲᱩᱵ ᱠᱟᱛᱮ ᱢᱟᱹᱡᱷᱤ, ᱱᱟᱭᱠᱮ, ᱡᱚᱜᱽ ᱢᱟᱹᱡᱷᱤ, ᱯᱟᱨᱟᱱᱤᱠ, ᱜᱚᱰᱮᱛ ᱠᱚᱵᱚᱱ ᱵᱟᱪᱷᱱᱟᱣᱮᱫ ᱠᱚᱣᱟ᱾ ᱥᱟᱱᱛᱟᱲ ᱥᱟᱶᱛᱟ ᱨᱮ ᱞᱟᱠᱪᱟᱨ, ᱟᱵᱚ ᱥᱟᱱᱛᱟᱲ ᱥᱟᱶᱛᱟ ᱨᱮ ᱞᱟᱭᱼᱞᱟᱠᱪᱟᱨ ᱜᱮ ᱥᱚᱝᱥᱠᱨᱤᱛ ᱫᱚᱠᱚ ᱢᱮᱛᱟᱜ ᱠᱟᱱᱟ᱾ ᱱᱚᱣᱟ ᱫᱚ ᱠᱟᱱᱟ ᱢᱚᱪᱟ ᱢᱚᱪᱟ ᱛᱮ ᱠᱷᱚᱱᱟᱜ ᱟᱨ ᱵᱟᱝᱢᱟ ᱠᱷᱚᱱᱟᱜ ᱵᱤᱦᱤᱛ ᱟᱨ ᱥᱮᱨᱣᱟ ᱞᱮᱠᱟᱛᱮ ᱱᱚᱣᱟ ᱫᱚ ᱦᱮᱡ ᱟᱠᱟᱱᱟ᱾ ᱦᱚᱲ ᱥᱮᱨᱮᱧ, ᱦᱚᱲ ᱠᱟᱹᱦᱱᱤ, ᱠᱩᱫᱩᱢ, ᱵᱷᱮᱱᱛᱟ ᱠᱟᱛᱷᱟ, ᱡᱟᱹᱛᱤᱭᱟᱹᱨᱤ ᱥᱟᱯᱟᱵ ᱟᱨ ᱵᱷᱮᱜᱟᱨ ᱨᱮ ᱢᱮᱱᱟᱜ ᱡᱤᱱᱤᱥ ᱠᱚ ᱟᱨ ᱟᱨᱦᱚᱸ ᱦᱩᱭ ᱫᱟᱲᱮᱭᱟᱜᱼᱟ᱾ ᱡᱟᱹᱛᱤᱭᱟᱹᱨᱤ ᱦᱚᱨᱟ ᱟᱨ ᱯᱟᱹᱛᱭᱟᱹᱣ᱾ ᱤᱱᱟᱹ ᱯᱚᱨᱮ ᱵᱚ ᱥᱟᱨᱦᱟᱣᱮᱭᱟ ᱵᱟᱜᱽᱨᱟᱭ ᱦᱮᱢᱵᱨᱚᱢ ᱜᱚᱢᱠᱮ᱾ ᱤᱱᱟᱹ ᱯᱚᱨᱮ ᱵᱟᱦᱟ ᱟᱹᱛᱩ ᱠᱷᱚᱱᱟᱜ ᱫᱚᱵᱚ ᱥᱟᱨᱦᱟᱣᱮᱭᱟ ᱰᱚᱠᱴᱚᱨ ᱱᱟᱠᱩ ᱦᱟᱸᱥᱫᱟ ᱜᱚᱢᱠᱮ᱾ ᱵᱷᱟᱵᱽᱱᱟ ᱫᱚ ᱛᱟᱦᱮᱸ ᱠᱟᱱᱟ ᱟᱹᱫᱤᱵᱟᱹᱥᱤ ᱥᱟᱱᱛᱟᱲ ᱦᱚᱯᱚᱱ ᱠᱚᱣᱟᱜ ᱡᱟᱹᱛᱤ, ᱫᱷᱚᱨᱚᱢ, ᱚᱞ, ᱨᱚᱲ, ᱥᱟᱶᱛᱟ ᱥᱟᱶᱦᱮᱫ, ᱞᱟᱭᱼᱞᱟᱠᱪᱟᱨ ᱥᱟᱱᱟᱢᱟᱜ ᱡᱮᱣᱮᱫ ᱫᱚᱦᱚ ᱠᱟᱛᱮ ᱢᱤᱫᱴᱟᱝ ᱡᱟᱹᱛᱤ ᱱᱤᱨᱞᱟᱹ, ᱱᱤᱯᱷᱩᱴ, ᱱᱤᱪᱷᱚᱨᱟ ᱵᱷᱟᱵᱽᱛᱮ ᱡᱤᱭᱟᱹᱲ ᱫᱚᱦᱚ ᱠᱟᱛᱮ ᱫᱷᱟᱹᱨᱛᱤ ᱨᱮ ᱵᱟᱧᱪᱟᱣ ᱛᱟᱦᱮᱱ ᱢᱟᱠᱚ᱾ ᱚᱱᱟ ᱠᱩᱠᱢᱩ ᱥᱟᱹᱨᱤ ᱦᱚᱪᱚᱭ ᱞᱟᱹᱜᱤᱫ ᱛᱮᱜᱮ ᱚᱱᱚᱲᱦᱤᱭᱟᱹ ᱫᱚ ᱚᱱᱚᱲᱦᱮ, ᱥᱮᱨᱮᱧ, ᱜᱟᱭᱟᱱ ᱛᱟᱞᱟᱛᱮ ᱜᱟᱜ ᱜᱟᱵᱟᱱ ᱠᱟᱛᱮ ᱥᱟᱶᱛᱟ ᱨᱮᱱ ᱢᱟᱹᱱᱢᱤ ᱠᱚᱭ ᱮᱵᱷᱮᱱ ᱪᱮᱸᱜᱷᱟᱣ ᱞᱮᱫ ᱠᱚᱣᱟ᱾ ᱢᱮᱱ ᱜᱟᱱᱚᱜᱼᱟ, ᱠᱩᱲᱤᱫ ᱪᱮᱬᱮ ᱥᱮᱨᱢᱟ ᱞᱚᱭᱚᱝ ᱨᱮ ᱩᱰᱟᱹᱣ ᱢᱟᱰᱨᱟᱣ ᱟᱹᱪᱩᱨᱚᱜ ᱨᱮᱦᱚᱸᱭ, ᱟᱡᱟᱜ ᱛᱩᱠᱟᱹ ᱟᱨ ᱦᱚᱯᱚᱱ ᱠᱚ ᱪᱮᱛᱟᱱ ᱠᱷᱚᱱ ᱢᱚᱱᱮ ᱡᱤᱣᱤ ᱫᱚ ᱵᱟᱭ ᱩᱰᱨᱟᱹᱣ ᱛᱟᱭᱟ᱾ ᱩᱱᱤ ᱫᱚ ᱟᱡᱟᱜ ᱛᱩᱠᱟᱹ ᱟᱨ ᱦᱚᱯᱚᱱ ᱠᱚ ᱞᱟᱹᱜᱤᱫ ᱛᱮ ᱱᱟᱯᱟᱭᱮ ᱠᱚᱨᱟᱣᱟ᱾ ᱫᱤᱱᱟᱹᱢ ᱚᱱᱠᱟᱜᱮ ᱚᱱᱚᱲᱦᱤᱭᱟᱹ ᱥᱟᱹᱫᱷᱩ ᱨᱟᱢᱪᱟᱸᱫᱽ ᱟᱜ ᱢᱚᱱᱮ ᱡᱤᱣᱤ ᱦᱚᱸ ᱥᱚᱨᱚᱜᱽ ᱯᱩᱨᱤ ᱨᱮᱱᱟᱜ ᱪᱟᱶᱨᱤᱭᱟᱹ ᱢᱮᱞᱟ ᱨᱮ ᱪᱟᱶᱨᱟᱣ ᱟᱹᱪᱩᱨ ᱞᱮᱱ ᱛᱟᱭ ᱨᱮᱦᱚᱸ, ᱟᱡᱟᱜ ᱟᱹᱛᱩ ᱫᱤᱥᱚᱢ, ᱡᱟᱹᱛᱤ ᱫᱷᱚᱨᱚᱢ, ᱥᱟᱶᱛᱟ ᱥᱟᱶᱦᱮᱫ, ᱞᱟᱠᱪᱟᱨ, ᱮᱱᱮᱡ ᱥᱮᱨᱮᱧ ᱠᱚᱫᱚ ᱵᱟᱭ ᱮᱸᱰᱮᱞ ᱟᱠᱟᱫᱟ᱾ ᱩᱱᱤ ᱫᱚ ᱵᱚᱨᱚᱝ ᱟᱡᱟᱜ ᱥᱟᱶᱛᱟ ᱥᱟᱶᱦᱮᱫ ᱞᱟᱠᱪᱟᱨ ᱠᱚ ᱡᱚᱜᱟᱣ ᱡᱚᱛᱚᱱ ᱞᱟᱹᱜᱤᱫ ᱱᱟᱱᱟ ᱦᱩᱱᱟᱹᱨ ᱥᱮᱨᱮᱧ ᱡᱤᱣᱤ ᱨᱮ ᱨᱟᱣᱟᱜ ᱠᱟᱱᱟ ᱴᱟᱲᱟᱝ ᱴᱟᱲᱟᱝ, ᱡᱤᱣᱤ ᱨᱮ ᱨᱟᱣᱟᱜ ᱠᱟᱱᱟ ᱴᱟᱲᱟᱝ ᱴᱟᱲᱟᱝ᱾ ᱥᱤᱢ ᱠᱚ ᱢᱟᱠᱚ ᱨᱟᱜ ᱠᱮᱫᱟ ᱟᱹᱫᱤᱵᱟᱹᱥᱤ ᱵᱚᱭᱦᱟ ᱫᱮᱵᱮᱨ ᱫᱮᱵᱮᱨ, ᱟᱹᱫᱤᱵᱟᱹᱥᱤ ᱵᱚᱭᱦᱟ ᱫᱮᱵᱮᱨ ᱫᱮᱵᱮᱨ᱾ ᱛᱚ ᱛᱮᱦᱮᱧ ᱞᱮᱠᱟ ᱫᱚ ᱪᱟᱵᱟ ᱟᱠᱟᱱᱟ ᱟᱨ ᱱᱤᱛᱚᱜ ᱫᱚ ᱡᱚᱢ ᱞᱮ ᱪᱟᱞᱟᱜ ᱠᱟᱱᱟᱞᱮ ᱞᱟᱧᱪ, ᱟᱨ ᱠᱟᱹᱴᱤᱡ ᱫᱮᱨᱤ ᱠᱟᱱᱟ ᱛᱷᱚᱲᱟ, ᱠᱟᱨᱚᱱ ᱡᱚᱛᱚ ᱠᱤᱪᱷᱩ ᱞᱮ ᱥᱟᱹᱛ ᱮᱫᱟ, ᱛᱟᱨᱯᱚᱨᱮ ᱟᱨᱠᱤ ᱫᱮᱱ ᱪᱮᱫ ᱦᱩᱭᱩᱜᱼᱟ, ᱢᱟᱱᱮ ᱤᱭᱟᱹ ᱨᱮᱫᱚ ᱥᱮᱰᱩᱞ ᱨᱮᱫᱚ ᱤᱭᱟᱹ ᱚᱞ ᱢᱮᱱᱟᱜᱼᱟ, ᱢᱟᱱᱮ ᱱᱤᱛᱚᱜ ᱠᱟᱞᱪᱟᱨᱟᱞ ᱯᱨᱳᱜᱨᱟᱢ ᱠᱚ ᱚᱞ ᱢᱮᱱᱟᱜᱼᱟ᱾ ᱦᱮᱸ, ᱡᱚᱢ ᱯᱚᱨᱮ ᱦᱩᱭᱩᱜᱼᱟ ᱱᱟᱠᱷᱟᱡ᱾ ᱦᱮᱸ, ᱟᱫᱚ ᱚᱱᱟᱜᱮ ᱱᱤᱛᱚᱜ ᱫᱚ ᱟᱫᱚ ᱡᱚᱢ ᱞᱮ ᱪᱟᱞᱟᱜ ᱠᱟᱱᱟ ᱥᱟᱱᱛᱟᱞᱤ ᱰᱤᱯᱟᱨᱴᱢᱮᱱᱴ᱾ ᱛᱮᱦᱮᱧ ᱫᱚ ᱫᱟᱜ ᱮᱫ ᱛᱟᱦᱮᱸᱜ, ᱚᱱᱟ ᱦᱚᱛᱮᱡ ᱛᱮ ᱢᱟᱱᱮ ᱯᱷᱟᱸᱠᱟ ᱨᱮ ᱡᱚᱢ ᱵᱟᱝ ᱦᱩᱭᱩᱜ ᱠᱟᱱᱟ, ᱨᱩᱢ ᱵᱷᱤᱛᱤᱨ ᱨᱮ ᱡᱚᱢ ᱦᱩᱭᱩᱜᱼᱟ, ᱵᱟᱠᱷᱟᱱ ᱫᱚ ᱦᱩᱱᱟᱹᱝ ᱯᱷᱟᱸᱠᱟ ᱨᱮᱜᱮ ᱡᱚᱢ ᱦᱩᱭ ᱠᱚᱜ ᱠᱮᱭᱟ᱾ ᱟᱨ ᱱᱚᱸᱰᱮᱱᱟᱜ ᱰᱤᱥᱤᱯᱞᱤᱱ ᱠᱚ ᱟᱹᱰᱤ ᱪᱮᱨᱦᱟ, ᱦᱚᱞᱟ ᱠᱷᱚᱱ ᱚᱱᱟ ᱫᱚᱧ ᱞᱟᱹᱭᱟᱜ ᱠᱟᱱᱟ, ᱠᱷᱩᱵ ᱥᱩᱱᱫᱚᱨ ᱟᱨ ᱡᱟᱭᱜᱟ ᱠᱚᱦᱚᱸ ᱟᱹᱰᱤ ᱪᱚᱨᱚᱠ᱾ ᱟᱨ ᱡᱮᱨᱤ ᱨᱮᱫᱚ ᱯᱨᱚᱪᱚᱱᱰᱚ ᱨᱮᱸᱜᱮᱡ ᱠᱟᱫᱮᱭᱟ, ᱧᱮᱞ ᱫᱟᱲᱮᱭᱟᱭ ᱠᱟᱱ ᱜᱮᱭᱟ ᱯᱮ ᱪᱮᱫᱠᱟ ᱧᱮᱞᱚᱜ ᱠᱟᱱᱟ, ᱛᱤᱱᱟᱹᱜ ᱚᱥᱚᱦᱟᱭ ᱡᱩᱱᱤ ᱛᱚ᱾ ᱛᱚ ᱴᱷᱤᱠ ᱜᱮᱭᱟ, ᱪᱚᱞᱚ ᱡᱚᱢ ᱵᱟᱲᱟ ᱦᱩᱭ ᱞᱮᱱ ᱜᱮ᱾ ᱡᱚᱢ ᱞᱮ ᱫᱩᱲᱩᱵ ᱟᱠᱟᱱᱟ ᱟᱨ ᱛᱮᱦᱮᱧᱟᱜ ᱢᱮᱱᱩ ᱫᱚ ᱟᱹᱰᱤ ᱡᱷᱟᱠᱟᱥ ᱜᱮ ᱢᱮᱱᱟᱜᱼᱟ᱾ ᱪᱮᱠᱟ ᱵᱞᱟᱥ ᱫᱟ ᱧᱮᱞᱮ ᱢᱮ, ᱴᱟᱹᱴᱭᱟᱹ ᱨᱟᱠᱟᱵ ᱠᱟᱫᱟ ᱦᱚᱛᱮᱡ ᱛᱮ᱾ ᱟᱨ ᱟᱞᱮ ᱫᱚ ᱚᱱᱠᱟ᱾ ᱚᱱᱟ ᱦᱚᱸ ᱟᱞᱮ ᱫᱚ ᱵᱟᱨ ᱠᱩᱴᱤ ᱠᱟᱛᱮ᱾ ᱟᱨ ᱡᱮᱨᱤ ᱨᱮ ᱧᱮᱞ ᱯᱮ᱾ ᱠᱩᱥᱤ ᱠᱟᱫᱮᱭᱟ ᱠᱚ ᱮᱢ ᱦᱚᱲ᱾ ᱵᱷᱩᱞ ᱵᱚᱥᱚᱛᱚ? ᱩᱱᱠᱩ ᱩᱱᱤ ᱥᱟᱭᱤᱰ ᱨᱮᱱᱟᱜ ᱞᱟᱹᱭ ᱠᱟᱛᱮ ᱫᱚ ᱟᱞᱮ ᱦᱚᱸᱞᱮ ᱵᱩᱡᱽ ᱠᱮᱫᱟ, ᱵᱟᱠᱷᱟᱱ ᱟᱞᱮ ᱦᱚᱸ ᱵᱟᱞᱮ ᱵᱩᱡᱽ ᱠᱟᱫ ᱛᱟᱦᱮᱸᱫ ᱞᱮ᱾ ᱵᱟᱫ ᱠᱟᱜ ᱢᱮ, ᱡᱚᱢ ᱢᱮ᱾ ᱡᱚᱢ ᱵᱟᱲᱟ ᱠᱟᱛᱮ ᱱᱤᱛᱚᱜ ᱫᱚ ᱪᱷᱚᱵᱤ ᱠᱚᱞᱮ ᱛᱩᱞᱟᱹᱣ ᱵᱟᱲᱟᱜ ᱠᱟᱱᱟᱞᱮ᱾ ᱯᱷᱮᱥᱵᱩᱠ ᱠᱷᱚᱱ ᱫᱤᱫᱤ ᱛᱟᱠᱚ ᱜᱟᱛᱮ ᱠᱚᱧ ᱧᱟᱢ ᱠᱟᱜ ᱠᱚᱣᱟ, ᱛᱚ ᱩᱱᱠᱩ ᱥᱟᱞᱟᱜ ᱜᱮ ᱠᱟᱹᱴᱤᱡ ᱪᱷᱚᱵᱤ ᱠᱚᱧ ᱛᱩᱞᱟᱹᱜ ᱠᱟᱱᱟ᱾ ᱡᱚᱛᱚᱭ ᱦᱳᱠ, ᱥᱢᱨᱤᱛᱤ ᱞᱮᱠᱟᱛᱮ ᱛᱚ ᱪᱷᱚᱵᱤ ᱫᱚ ᱛᱩᱞᱟᱹᱜ ᱜᱮ ᱦᱩᱭᱩᱜᱼᱟ᱾ ᱯᱚᱨᱮ ᱛᱮ ᱯᱟᱪᱮᱫ ᱢᱮᱫᱦᱟ ᱠᱚ ᱵᱟᱝ ᱫᱤᱥᱟᱹᱜ, ᱚᱱᱟ ᱦᱚᱛᱮᱡ ᱛᱮ ᱚᱱᱟ ᱪᱷᱚᱵᱤ ᱠᱚ ᱧᱮᱞ ᱠᱟᱛᱮ ᱢᱮᱫᱦᱟ ᱮᱸᱰᱮᱠᱷᱟᱱ ᱫᱤᱥᱟᱹ ᱛᱟᱦᱮᱱᱟ᱾ ᱛᱚ ᱚᱱᱟ ᱦᱚᱛᱮᱡ ᱛᱮ, ᱟᱨ ᱱᱚᱰᱮ ᱚᱞ ᱛᱟᱦᱮᱸ ᱠᱟᱱᱟ "I love Santali". ᱛᱚ ᱚᱸᱰᱮ ᱜᱮ, ᱢᱟᱱᱮ, ᱚᱱᱟ ᱫᱚ ᱵᱟᱝᱢᱟ ᱠᱚ ᱞᱟᱹᱭ ᱫᱟᱠᱚ ᱡᱮ ᱯᱷᱳᱴᱳ ᱞᱟᱹᱜᱤᱫ ᱜᱮ ᱚᱱᱟ ᱡᱟᱭᱜᱟ ᱫᱚ᱾ ᱫᱤᱭᱮ ᱯᱚᱨ ᱜᱚᱢᱠᱮ ᱠᱚ ᱛᱟᱞᱟ ᱯᱷᱳᱴᱳ ᱵᱟᱲᱟ ᱦᱩᱭᱱᱟ᱾ ᱟᱨ ᱡᱚᱛᱚ ᱜᱚᱢᱠᱮ ᱥᱟᱞᱟᱜ ᱫᱚ ᱯᱷᱳᱴᱳ ᱵᱟᱝ ᱦᱩᱭ ᱠᱟᱱᱟ, ᱵᱟᱴ ᱡᱚᱛᱚ ᱴᱩᱠᱩ ᱜᱚᱢᱠᱮ ᱠᱚᱞᱮ ᱧᱟᱢ ᱠᱟᱜ ᱠᱚᱣᱟ, ᱡᱚᱛᱚ ᱦᱚᱲ ᱥᱟᱞᱟᱜ ᱯᱷᱳᱴᱳ ᱦᱩᱭᱱᱟ᱾ ᱯᱷᱳᱴᱳ ᱦᱩᱭ ᱯᱚᱨᱮ ᱠᱟᱹᱴᱤᱡ ᱞᱟᱜᱽᱲᱮ ᱠᱚᱞᱮ ᱮᱱᱮᱡ ᱵᱟᱲᱟᱭᱮᱫᱟ᱾ ᱠᱚ ᱧᱮᱞ ᱫᱟᱲᱮᱭᱟᱜ ᱠᱟᱱ ᱜᱮᱭᱟ ᱯᱮ, ᱟᱞᱮ ᱫᱚ ᱯᱟᱨᱠ ᱞᱮ ᱵᱚᱞᱚ ᱠᱟᱱᱟ᱾ ᱱᱚᱰᱮ ᱢᱤᱫᱴᱟᱝ ᱪᱟᱭᱤᱞᱰ ᱯᱟᱨᱠ ᱢᱮᱱᱟᱜᱼᱟ ᱜᱤᱫᱽᱨᱟᱹ ᱠᱚ ᱞᱟᱹᱜᱤᱫ, ᱛᱚ ᱚᱸᱰᱮ ᱞᱮ ᱵᱚᱞᱚ ᱠᱟᱱᱟ᱾ ᱟᱫᱚ ᱠᱟᱹᱴᱤᱡ ᱞᱮ ᱱᱚᱣᱟ ᱠᱚᱨᱮ ᱞᱮ ᱫᱳᱞᱞᱚ ᱵᱟᱲᱟᱜ ᱞᱟᱹᱜᱤᱫ ᱞᱮ᱾ ᱛᱚ ᱴᱷᱤᱠ ᱜᱮᱭᱟ, ᱱᱤᱛᱚᱜ ᱫᱚ ᱚᱲᱟᱜ ᱞᱮ ᱪᱟᱞᱟᱜᱼᱟ᱾ ᱟᱨ ᱦᱮᱸ, ᱠᱟᱹᱴᱤᱡ ᱨᱮ ᱯᱟᱲᱦᱟᱣ ᱦᱩᱭ ᱠᱟᱱᱟ ᱫᱳᱞ ᱫᱳᱞ ᱫᱩᱞᱚᱱᱤ ᱨᱟᱸᱜᱟ ᱢᱟᱛᱷᱟ ᱪᱤᱨᱩᱱᱤ᱾ ᱛᱚ ᱥᱟᱹᱨᱤᱜᱮ ᱤᱧ ᱫᱚ ᱫᱳᱞᱱᱟ ᱫᱚ ᱫᱚᱢᱮ ᱜᱤᱧ ᱠᱩᱥᱤᱭᱟᱜ ᱟᱹᱧ᱾ ᱠᱟᱹᱴᱤᱡ ᱨᱮ ᱫᱟᱨᱮ ᱨᱮ ᱵᱟᱵᱮᱨ ᱠᱚ ᱜᱮᱸᱫᱟᱜ ᱠᱚ ᱛᱚᱞ ᱠᱟᱛᱮ ᱫᱚᱢᱮᱧ ᱫᱳᱞᱱᱟᱜ ᱠᱟᱱ ᱛᱟᱦᱮᱸᱜ ᱤᱧ᱾ ᱛᱚ ᱦᱟᱨᱟ ᱠᱟᱛᱮ ᱱᱤᱛᱚᱜ ᱫᱚ ᱫᱳᱞᱱᱟ ᱠᱚᱫᱚ ᱮᱵᱮᱞᱮᱵᱮᱞ, ᱡᱟᱦᱟᱸ ᱢᱟᱱ ᱛᱟᱦᱟᱸ ᱜᱮ ᱫᱳᱞᱱᱟ ᱧᱟᱢᱚᱜ ᱠᱟᱱᱟ ᱫᱳᱞᱱᱟ ᱞᱟᱹᱜᱤᱫ ᱟᱨᱠᱤ᱾ ᱛᱚ ᱱᱚᱣᱟ ᱡᱟᱦᱟᱸ ᱫᱳᱞᱱᱟ ᱨᱤᱧ ᱫᱳᱞᱱᱟᱜ ᱠᱟᱱᱟ, ᱱᱚᱣᱟ ᱫᱚ ᱛᱷᱚᱲᱟ ᱠᱷᱟᱴᱚ ᱜᱮᱭᱟ, ᱢᱟᱱᱮ ᱦᱩᱰᱤᱧ ᱜᱮᱭᱟ, ᱤᱧᱟᱹᱜ ᱡᱟᱸᱜᱟ ᱡᱷᱟᱹᱞᱤᱜ ᱠᱟᱱ ᱛᱟᱦᱮᱸ ᱫᱚ᱾ ᱛᱚ ᱫᱳᱞᱱᱟ ᱵᱟᱲᱟ ᱠᱟᱛᱮ ᱟᱞᱮ ᱱᱤᱛᱚᱜ ᱚᱲᱟᱜ ᱞᱮ ᱨᱩᱣᱟᱹᱲ ᱠᱟᱱᱟᱞᱮ᱾ ᱟᱨ ᱱᱚᱜᱼᱚᱭ ᱯᱷᱨᱮᱥ ᱠᱟᱛᱮ ᱯᱮ ᱧᱮᱞ ᱫᱟᱲᱮᱭᱟᱹᱧ ᱠᱟᱱᱟ, ᱫᱩᱲᱩᱵ ᱟᱠᱟᱱᱟᱹᱧ᱾ ᱟᱨ ᱢᱮᱫᱦᱟ ᱧᱮᱞ ᱨᱮᱜᱮ ᱯᱮ ᱵᱩᱡᱽ ᱫᱟᱲᱮᱭᱟᱛᱤᱧ ᱠᱟᱱ ᱜᱮᱭᱟ, ᱯᱨᱚᱪᱩᱨ ᱤᱧ ᱴᱟᱭᱟᱨᱰ ᱟᱠᱟᱱᱟ᱾ ᱮᱠᱪᱩᱭᱮᱞᱤ ᱱᱚᱝᱠᱟ ᱛᱚ ᱥᱟᱨᱟ ᱫᱤᱱᱚᱢᱟᱱ ᱫᱚ ᱫᱩᱲᱩᱵ ᱵᱟᱝ ᱛᱟᱦᱮᱸ ᱦᱩᱭ ᱵᱟᱲᱟ ᱟᱠᱟᱱᱟ, ᱛᱚ ᱚᱱᱟ ᱠᱷᱟᱹᱛᱤᱨ ᱯᱨᱚᱪᱩᱨ ᱴᱟᱭᱟᱨᱰ ᱟᱹᱭᱠᱟᱹᱜ ᱠᱟᱱᱟ᱾ ᱟᱹᱰᱤ ᱦᱚᱲ ᱜᱮᱠᱚ ᱢᱚᱱᱮᱭᱟᱠᱚ ᱡᱮ ᱥᱟᱨᱟ ᱫᱤᱱᱚᱢᱟᱱᱮᱢ ᱫᱩᱲᱩᱵ ᱠᱚᱜ ᱠᱟᱱᱟ, ᱚᱱᱟ ᱛᱮᱦᱚᱸ ᱴᱟᱭᱟᱨᱰ ᱟᱹᱭᱠᱟᱹᱜ ᱠᱟᱱᱟ᱾ ᱵᱟᱝᱜᱮ, ᱮᱠᱪᱩᱭᱮᱞᱤ ᱥᱟᱨᱟ ᱫᱤᱱᱚᱢᱟᱱ ᱫᱩᱲᱩᱵ ᱛᱮᱦᱚᱸ ᱴᱟᱭᱟᱨᱰ ᱟᱹᱭᱠᱟᱹᱜᱼᱟ, ᱠᱟᱨᱚᱱ ᱟᱢ ᱫᱚ ᱮᱠᱜᱷᱮᱭᱮᱢ ᱩᱱᱫᱚ ᱢᱤᱫᱴᱮᱡ ᱪᱮᱫ ᱤᱧ ᱞᱟᱹᱭᱟ, ᱟᱹᱭᱠᱟᱹᱜᱼᱟ ᱥᱮ, ᱚᱱᱟ ᱛᱮᱦᱚᱸ ᱟᱥᱠᱮᱛ ᱟᱹᱭᱠᱟᱹᱜᱼᱟ᱾ ᱴᱟᱭᱟᱨᱰ ᱫᱚ ᱴᱷᱤᱠ ᱵᱟᱝ, ᱟᱥᱠᱮᱛ᱾ ᱛᱚ ᱚᱱᱟ ᱟᱥᱠᱮᱛ ᱜᱮ ᱤᱧ ᱫᱚ ᱴᱟᱭᱟᱨᱰ ᱴᱟᱭᱟᱨᱰ ᱤᱧ ᱟᱹᱭᱠᱟᱹᱣ ᱮᱫᱟ᱾ ᱛᱚ ᱡᱟᱠ ᱜᱮ, ᱜᱟᱯᱟ ᱫᱚ ᱟᱫᱚ ᱥᱮᱛᱟᱜ ᱥᱮᱛᱟᱜ ᱮᱠᱫᱚᱢ ᱵᱳᱞᱯᱩᱨ ᱞᱮ ᱪᱟᱞᱟᱜᱼᱟ 5ᱴᱟ ᱥᱮᱱ᱾ ᱛᱚ ᱚᱱᱟ ᱦᱚᱛᱮᱡ ᱛᱮ ᱛᱮᱦᱮᱧ ᱫᱚ ᱛᱟᱲᱟᱛᱟᱲᱤ ᱞᱮ ᱡᱟᱹᱯᱤᱫᱟ᱾ ᱟᱨ ᱜᱟᱛᱮ ᱠᱚ ᱛᱟᱦᱮᱸ ᱞᱮᱱᱠᱷᱟᱱ ᱫᱚ 9ᱴᱟ ᱨᱮᱱ ᱦᱚᱲ 12ᱴᱟ ᱨᱮ ᱡᱟᱹᱯᱤᱫᱚᱜᱼᱟ, ᱢᱟᱱᱮ ᱜᱚᱞᱯᱷᱚ ᱮᱛᱚ ᱡᱟᱹᱥᱛᱤᱜᱼᱟ ᱥᱮ, ᱪᱮᱫ ᱤᱧ ᱞᱟᱹᱭᱟ᱾ ᱛᱚ ᱡᱟᱠ ᱜᱮ, ᱟᱫᱚ ᱡᱟᱹᱥᱛᱤ ᱫᱚ ᱵᱷᱤᱰᱤᱭᱳ ᱵᱟᱹᱧ ᱢᱟᱨᱟᱝᱟ, ᱤᱧ ᱦᱚᱸᱧ ᱡᱟᱹᱯᱤᱫᱟ, ᱡᱤᱨᱤ ᱦᱚᱸᱭ ᱡᱟᱹᱯᱤᱫᱟ, ᱡᱚᱛᱚ ᱦᱚᱲ ᱜᱮᱞᱮ ᱡᱟᱹᱯᱤᱫᱟ᱾ ᱛᱚ ᱛᱮᱦᱮᱧᱟᱜ ᱵᱷᱤᱰᱤᱭᱳ ᱫᱚ ᱱᱚᱸᱰᱮ ᱦᱟᱹᱵᱤᱡ ᱜᱮ᱾ ᱢᱟ ᱡᱚᱛᱚ ᱦᱚᱲ ᱱᱟᱯᱟᱭ ᱛᱮ ᱛᱟᱦᱮᱱ ᱯᱮ, ᱢᱚᱡᱽ ᱛᱮ ᱛᱟᱦᱮᱱ ᱯᱮ, ᱟᱨ ᱢᱩᱪᱟᱹᱫ ᱨᱮ ᱡᱚᱦᱟᱨ᱾